ᱟᱨ ᱱᱚᱣᱟ ᱠᱚᱫᱚ ᱛᱟᱵᱚᱱ ᱵᱟᱱᱫᱩᱠ, ᱥᱮᱫᱟᱭ ᱚᱢᱚᱨ ᱨᱮᱱᱟᱜ ᱵᱟᱱᱫᱩᱠ ᱩᱱ ᱡᱚᱠᱷᱚᱱ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮ ᱠᱟᱱᱟ 11:13 ᱛᱟᱵᱚᱱ᱾ ᱟᱨ ᱱᱤᱛᱚᱜ ᱫᱚ ᱱᱟᱦᱟᱜ ᱠᱳᱞᱠᱟᱛᱟ ᱵᱟᱡᱟᱨ ᱨᱮᱜᱮ ᱢᱮᱱᱟᱜ ᱞᱤᱧᱟ, ᱢᱮᱱᱫᱚ ᱱᱟᱦᱟᱜ ᱯᱟᱨᱴᱤ ᱥᱟᱞᱟᱜ ᱢᱟᱲᱟᱝ ᱵᱷᱤᱰᱤᱭᱳ ᱨᱮᱦᱚᱸᱧ ᱞᱟᱹᱭ ᱟᱠᱟᱫ ᱯᱮᱭᱟ ᱛᱟᱵᱚᱱ᱾ ᱟᱨ ᱛᱮᱦᱮᱧ ᱢᱟ ᱱᱟᱦᱟᱜ 16 ᱛᱟᱹᱨᱤᱠᱷ ᱠᱟᱱᱟ᱾ ᱟᱨ ᱛᱮᱦᱮᱧ ᱫᱚ ᱱᱟᱦᱟᱜ ᱛᱟᱵᱚᱱ ᱯᱩᱨᱟᱹ ᱠᱳᱞᱠᱟᱛᱟ ᱵᱟᱡᱟᱨ ᱫᱟᱬᱟ ᱧᱚᱜ ᱦᱩᱭᱩᱜᱼᱟ, ᱪᱮᱫᱟᱜ ᱥᱮ ᱟᱹᱰᱤ ᱫᱤᱱ ᱯᱚᱨᱮ ᱠᱳᱞᱠᱟᱛᱟ ᱵᱟᱡᱟᱨ ᱦᱮᱡ ᱦᱩᱭ ᱟᱠᱟᱱᱟ᱾ ᱟᱨ ᱩᱱᱟᱹᱜ ᱫᱤᱱ ᱯᱚᱨᱮ ᱦᱮᱡ ᱠᱟᱛᱮᱫ ᱡᱩᱫᱤ ᱠᱳᱞᱠᱟᱛᱟ ᱵᱟᱡᱟᱨ ᱦᱚᱸ ᱵᱟᱢ ᱫᱟᱬᱟᱱᱟ, ᱮᱱᱠᱷᱟᱱ ᱢᱟ ᱟᱨ ᱛᱤᱥᱮᱢ ᱦᱮᱡ ᱫᱟᱲᱮᱭᱟᱜᱼᱟ, ᱵᱟᱢ ᱦᱮᱡ ᱫᱟᱲᱮᱭᱟᱜᱼᱟ᱾ ᱟᱫᱚ ᱦᱮᱡ ᱟᱠᱟᱱ ᱨᱮᱜᱮ ᱱᱟᱦᱟᱜ ᱛᱮᱦᱮᱧ ᱫᱚ ᱠᱳᱞᱠᱟᱛᱟ ᱵᱟᱡᱟᱨ ᱠᱚᱲᱟ ᱱᱟᱦᱟᱜ ᱞᱤᱧ ᱫᱟᱬᱟ ᱧᱚᱜᱟᱞᱤᱧ ᱢᱮᱱᱮᱫᱼᱟ ᱯᱟᱨᱴᱤ ᱥᱟᱞᱟᱜ᱾ ᱟᱨ ᱴᱨᱮᱱ ᱴᱤᱠᱤᱴ ᱫᱚ ᱱᱟᱦᱟᱜ ᱛᱟᱹᱞᱤᱧ, ᱴᱨᱮᱱ ᱫᱚᱞᱤᱧ ᱴᱤᱠᱤᱴ ᱟᱠᱟᱫᱼᱟ, ᱢᱮᱱᱫᱚ ᱱᱟᱦᱟᱜ ᱚᱱᱟ ᱫᱚ ᱫᱷᱤᱱᱟᱹᱝ 5:30 ᱵᱟᱡᱮ ᱢᱮᱱᱟᱜᱼᱟ᱾ ᱮᱱᱠᱷᱟᱱ ᱴᱟᱭᱤᱢ ᱢᱟ ᱱᱤᱛᱚᱜ 11ᱴᱟ ᱥᱟᱰᱮ ᱠᱟᱱᱟ᱾ ᱟᱨ ᱱᱤᱛᱚᱜ ᱡᱟᱭᱜᱟ ᱨᱮᱱᱟᱜ ᱧᱩᱛᱩᱢ ᱫᱚ ᱛᱟᱵᱚᱱ ᱦᱩᱭᱩᱜ ᱠᱟᱱᱟ ᱚᱱᱟ ᱫᱚ ᱵᱷᱤᱠᱴᱳᱨᱤᱭᱟ, ᱠᱳᱞᱠᱟᱛᱟ ᱵᱷᱤᱠᱴᱳᱨᱤᱭᱟ ᱢᱮᱢᱳᱨᱤᱭᱟᱞ ᱨᱮ ᱱᱟᱦᱟᱜ ᱢᱮᱱᱟᱜ ᱞᱤᱧᱟ ᱛᱟᱵᱚᱱ ᱯᱟᱨᱴᱤ ᱥᱟᱞᱟᱜ᱾ ᱟᱨ ᱱᱚᱰᱮ ᱢᱟ ᱟᱹᱰᱤ ᱧᱮᱞ ᱡᱚᱝ ᱞᱮᱠᱟᱱ ᱡᱟᱭᱜᱟ ᱢᱮᱱᱟᱜᱼᱟ᱾ ᱟᱫᱚ ᱵᱷᱤᱰᱤᱭᱳ ᱨᱮ ᱡᱚᱲᱟᱣ ᱛᱟᱦᱮᱱ ᱯᱮ, ᱪᱮᱫ ᱞᱮᱠᱟᱱ ᱡᱟᱭᱜᱟ ᱠᱚᱞᱤᱧ ᱥᱮᱱᱚᱜ ᱠᱟᱱᱟ, ᱪᱮᱫ ᱥᱟᱢᱟᱱ ᱠᱚᱞᱤᱧ ᱠᱤᱨᱤᱧᱮᱫᱼᱟ ᱛᱮᱦᱮᱧ ᱱᱚᱣᱟ ᱠᱳᱞᱠᱟᱛᱟ ᱵᱟᱡᱟᱨ ᱨᱮ᱾ ᱟᱨ ᱠᱳᱞᱠᱟᱛᱟ ᱵᱟᱡᱟᱨ ᱨᱮᱢᱟ ᱠᱚ ᱢᱮᱱᱟ ᱟᱹᱰᱤ ᱠᱚᱢ ᱫᱟᱢ ᱛᱮᱜᱮ ᱟᱹᱰᱤ ᱰᱷᱮᱨ ᱵᱮᱥ ᱵᱮᱥ ᱥᱟᱢᱟᱱ ᱠᱚ ᱧᱟᱢᱚᱜᱼᱟ᱾ ᱢᱮᱱ ᱞᱮᱠᱷᱟᱱ ᱟᱵᱚ ᱯᱷᱩᱴᱵᱚᱞ ᱯᱞᱮᱭᱟᱨ ᱞᱟᱹᱜᱤᱫ ᱠᱚᱢᱟ ᱚᱱᱟ ᱱᱟᱭᱠᱤ ᱟᱰᱤᱰᱟᱥ ᱠᱚ, ᱢᱟᱱᱮ ᱵᱮᱥ ᱵᱮᱥ ᱵᱩᱴ ᱠᱚ ᱧᱟᱢᱚᱜᱼᱟ ᱠᱚᱢ ᱫᱟᱢ ᱵᱷᱤᱛᱟᱹᱨ ᱠᱚᱛᱮ᱾ ᱟᱫᱚ ᱚᱱᱟ ᱠᱚᱦᱚᱸ ᱡᱩᱫᱤ ᱱᱟᱦᱟᱜ ᱥᱚᱢᱵᱷᱚᱵᱚᱜᱼᱟ, ᱚᱱᱟ ᱠᱚᱦᱚᱸ ᱥᱯᱳᱨᱴ ᱫᱚᱠᱟᱱ ᱠᱚ ᱱᱟᱦᱟᱜ ᱞᱤᱧ ᱥᱮᱱᱚᱜ ᱛᱮ ᱱᱟᱦᱟᱜ ᱚᱱᱟ ᱥᱯᱳᱨᱴ ᱥᱟᱢᱟᱱ ᱠᱚ ᱪᱮᱫ ᱠᱚᱞᱤᱧ ᱠᱩᱥᱤᱭᱟᱜ ᱠᱷᱟᱱ ᱱᱟᱦᱟᱜ ᱞᱤᱧ ᱠᱤᱨᱤᱧᱟ᱾ ᱟᱨ ᱯᱟᱨᱴᱤ ᱞᱟᱹᱭ ᱢᱮ, ᱟᱨ ᱛᱮᱦᱮᱧ ᱚᱠᱟ ᱡᱟᱭᱜᱟ ᱠᱚᱞᱟᱝ ᱫᱟᱬᱟᱱᱟ ᱟᱨ ᱚᱠᱟ ᱡᱟᱭᱜᱟ ᱠᱚ ᱠᱳᱞᱠᱟᱛᱟ ᱵᱟᱡᱟᱨᱮᱢ ᱧᱮᱞ ᱟᱠᱟᱫᱼᱟ ᱢᱟᱲᱟᱝ ᱦᱮᱡ, ᱪᱮ ᱱᱚᱣᱟ ᱜᱮ ᱯᱨᱚᱛᱷᱚᱢ ᱦᱮᱡ ᱟᱠᱟᱱᱟ? ᱵᱟᱝ, ᱯᱟᱨᱴᱤ ᱱᱚᱣᱟ ᱜᱮ ᱯᱨᱚᱛᱷᱚᱢ᱾ ᱢᱟᱲᱟᱝ ᱠᱚᱫᱚ ᱵᱟᱢ ᱦᱮᱡ ᱵᱟᱲᱟ ᱟᱠᱟᱱᱟ? ᱵᱟᱝ᱾ ᱟᱪᱪᱷᱟ᱾ ᱟᱨ ᱤᱭᱟᱹ ᱱᱟᱦᱟᱜ ᱞᱟᱝ ᱪᱮᱫ? ᱠᱳᱞᱠᱟᱛᱟ ᱨᱮ ᱦᱟᱹᱛᱤ ᱵᱤᱞᱤ, ᱚᱱᱟ ᱚᱠᱟ ᱚᱱᱟ ᱞᱟᱝ ᱚ, ᱢᱤᱫᱴᱟᱜ ᱥᱮᱨᱮᱧ ᱢᱟ ᱟᱸᱡᱚᱢ ᱢᱟᱞᱤᱧ ᱟᱸᱡᱚᱢ ᱟᱠᱟᱫᱼᱟ, ᱟᱹᱰᱤ ᱥᱮᱫᱟᱭ ᱫᱷᱟᱨᱟ ᱦᱩᱭ ᱜᱚᱫ ᱮᱱᱟ, 3-4 ᱵᱚᱪᱷᱚᱨ ᱜᱟᱱ᱾ ᱟᱫᱚ ᱠᱳᱞᱠᱟᱛᱟ ᱨᱮ ᱦᱟᱹᱛᱤ ᱵᱤᱞᱤ᱾ ᱚᱱᱟ ᱚᱠᱟᱨᱮ ᱟᱪᱪᱷᱟ, ᱥᱟᱹᱨᱤ ᱜᱮ ᱢᱮᱱᱟᱜᱼᱟ ᱪᱮ ᱵᱟᱝ? ᱦᱳ, ᱚᱱᱟ ᱞᱟᱝ ᱨᱤᱥᱟᱨᱪ ᱧᱚᱜᱟ, ᱚᱠᱟᱨᱮ ᱢᱮᱱᱟᱜᱼᱟ᱾ ᱟᱪᱪᱷᱟ᱾ ᱟᱪᱪᱷᱟ, ᱥᱟᱹᱨᱤ ᱜᱮ ᱠᱳᱞᱠᱟᱛᱟ ᱨᱮ ᱦᱟᱹᱛᱤ ᱵᱤᱞᱤ ᱢᱮᱱᱟᱜᱼᱟ ᱪᱮ ᱵᱟᱝ ᱛᱟᱵᱚᱱ? ᱡᱩᱫᱤ ᱜᱮ ᱱᱟᱦᱟᱜ ᱵᱟᱹᱞᱤᱧ ᱧᱟᱢ ᱠᱷᱟᱱ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱰᱟᱭ ᱦᱚᱪᱚ ᱞᱤᱧᱟ᱾ ᱚᱠᱟ ᱡᱟᱭᱜᱟ ᱨᱮ ᱢᱮᱱᱟᱜᱼᱟ? ᱦᱳᱭ, ᱡᱩᱫᱤ ᱱᱟᱦᱟᱜ ᱞᱤᱧ ᱧᱟᱢ ᱠᱷᱟᱱ ᱫᱚᱞᱤᱧ ᱫᱮᱠᱷᱟᱣ ᱟᱯᱮ ᱜᱮᱭᱟ ᱛᱟᱵᱚᱱ᱾ ᱟᱪᱪᱷᱟ, ᱯᱟᱨᱴᱤ᱾ ᱦᱳᱭ, ᱱᱤᱦᱟᱹᱛᱤ᱾ ᱦᱳᱭ᱾ ᱟᱨ ᱱᱚᱣᱟ ᱫᱚ ᱪᱮᱫ ᱠᱟᱱᱟ? ᱱᱚᱣᱟ ᱫᱚ ᱵᱷᱤᱠᱴᱳᱨᱤᱭᱟ ᱢᱮᱢᱳᱨᱤᱭᱟᱞ ᱢᱤᱭᱩᱡᱤᱭᱟᱢ᱾ ᱢᱮᱢᱳᱨᱤᱭᱟᱞ ᱢᱤᱭᱩᱡᱤᱭᱟᱢ ᱠᱟᱱᱟ ᱱᱟᱦᱟᱜ᱾ ᱱᱚᱣᱟ ᱵᱷᱤᱛᱤᱨ ᱠᱷᱚᱱᱟᱜ ᱵᱚᱞᱚ ᱧᱚᱜᱚᱜᱼᱟ, ᱥᱮ? ᱦᱳᱭ, ᱱᱤᱦᱟᱹᱛᱤ᱾ All aligned. The devil's in the detail, in good inside. ᱟᱨ ᱵᱚᱞᱚ ᱩᱛᱟᱹᱨ ᱱᱟᱞᱤᱧ ᱛᱟᱵᱚᱱ ᱵᱷᱤᱠᱴᱳᱨᱤᱭᱟ ᱢᱮᱢᱳᱨᱤᱭᱟᱞ ᱢᱤᱭᱩᱡᱤᱭᱟᱢ᱾ ᱟᱨ ᱪᱮᱫ ᱠᱚ ᱯᱟᱨᱴᱤ ᱱᱚᱰᱮ ᱫᱚ ᱛᱟᱦᱮᱱᱟ? ᱦᱮᱸ? ᱪᱮᱫ ᱠᱚ ᱛᱟᱦᱮᱱᱟ? ᱱᱚᱰᱮ ᱫᱚ ᱥᱮᱫᱟᱭ ᱟᱢᱚᱞ ᱨᱮᱭᱟᱜ ᱠᱟᱹᱴᱤᱡ ᱡᱟᱦᱟᱸ ᱵᱨᱤᱴᱤᱥ ᱟᱢᱚᱞ ᱨᱮᱭᱟᱜ ᱱᱟᱜ ᱱᱚᱣᱟ ᱫᱚ᱾ ᱫᱚ ᱱᱟᱦᱟᱜ ᱵᱨᱤᱴᱤᱥ ᱟᱢᱚᱞ ᱨᱮᱱᱟᱜ ᱥᱟᱢᱟᱱ ᱠᱚ ᱡᱟᱦᱟᱸ ᱛᱤᱱᱟᱹᱜ ᱱᱟᱦᱟᱜ ᱠᱟᱞᱮᱠᱥᱚᱱ ᱱᱟᱦᱟᱜ ᱢᱮᱱᱟᱜᱼᱟ, ᱚᱱᱟ ᱥᱟᱢᱟᱱ ᱠᱚᱫᱚ ᱱᱚᱣᱟ ᱢᱤᱭᱩᱡᱤᱭᱟᱢ ᱨᱮ ᱱᱟᱦᱟᱜ ᱠᱚ ᱫᱚᱦᱚ ᱟᱠᱟᱫ ᱛᱟᱵᱚᱱᱟ᱾ ᱪᱮᱫ ᱪᱮᱫ ᱥᱟᱢᱟᱱ ᱠᱚ ᱠᱟᱞᱮᱠᱥᱚᱱ ᱠᱟᱛᱮ ᱠᱚ ᱫᱚᱦᱚ ᱟᱠᱟᱫᱼᱟ, ᱴᱷᱤᱠ ᱜᱮᱭᱟ, ᱛᱟᱦᱚᱞᱮ ᱚᱱᱟ ᱠᱚᱜᱮ ᱦᱟᱸᱜ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮᱜᱮ ᱩᱫᱩᱜ ᱥᱚᱫᱚᱨ ᱧᱚᱜ ᱯᱮᱭᱟ᱾ ᱛᱚ ᱟᱯᱮ ᱢᱟ ᱪᱮᱫ ᱤᱧ ᱢᱮᱱᱟ, ᱱᱮᱛᱟᱨ ᱢᱟ ᱚᱞ ᱯᱟᱲᱦᱟᱣ ᱛᱮ ᱡᱚᱛᱚ ᱡᱤᱱᱤᱥ ᱠᱚ ᱴᱷᱤᱠᱟᱹ ᱪᱟᱵᱟ ᱟᱠᱟᱫ ᱜᱮᱭᱟ ᱯᱟᱞᱮ, ᱮᱱ ᱨᱮᱦᱚᱸ ᱱᱚᱣᱟ ᱵᱷᱤᱰᱤᱭᱳ ᱢᱟᱫᱽᱫᱷᱚᱢ ᱛᱮ ᱱᱚᱰᱮ ᱞᱤᱧ ᱦᱮᱡ ᱟᱠᱟᱱ ᱛᱮ ᱟᱹᱞᱤᱧ ᱞᱤᱧ ᱫᱮᱠᱷᱟᱣ ᱥᱚᱫᱚᱨ ᱧᱚᱜ ᱯᱮᱭᱟ ᱯᱟᱨᱴᱤ ᱥᱟᱞᱟᱜ᱾ ᱛᱚ ᱴᱷᱤᱠ ᱜᱮᱭᱟ᱾ ᱱᱚᱣᱟ? ᱟᱫᱚ ᱵᱨᱤᱴᱤᱥ ᱟᱢᱚᱞ ᱨᱮᱱᱟᱜ ᱥᱮᱫᱟᱭ ᱨᱮᱱᱟᱜ ᱫᱚ ᱱᱚᱣᱟᱛᱮ ᱤᱭᱟᱹ, ᱪᱮᱫ ᱜᱩᱞᱤ ᱠᱚ ᱪᱮᱫ ᱞᱮᱠᱟ? ᱚ, ᱚᱸᱰᱮ ᱚᱞ ᱟᱠᱟᱱᱟ ᱯᱟᱴᱤ᱾ ᱱᱚᱰᱮ ᱚᱞ ᱟᱠᱟᱱᱟ, ᱱᱚᱜᱼᱚᱭ ᱛᱟᱨᱟ᱾ ᱯᱷᱨᱮᱧᱪ ᱜᱟᱱ ᱠᱟᱱᱟ᱾ ᱦᱟᱱᱟ ᱯᱟᱥᱴᱟ ᱨᱮ᱾ ᱦᱟᱱᱮ ᱛᱟᱨᱟ ᱚᱞ ᱟᱠᱟᱱᱟ᱾ ᱵᱟᱱᱫᱩᱠ ᱠᱟᱱᱟ, ᱯᱷᱨᱮᱧᱪ ᱜᱟᱱ᱾ ᱦᱟᱱᱮ᱾ ᱟᱨ ᱱᱚᱣᱟ ᱠᱚᱫᱚ ᱛᱟᱵᱚᱱ ᱪᱷᱩᱨᱤ ᱠᱟᱱᱟ, ᱪᱷᱩᱨᱤ ᱫᱚ ᱵᱟᱝ, ᱠᱟᱹᱯᱤ ᱵᱟᱪᱮ, ᱠᱟᱹᱯᱤ ᱜᱮᱠᱚ ᱢᱮᱱᱟ ᱪᱮ? ᱪᱷᱩᱨᱤ ᱦᱚᱸ ᱚᱞ ᱟᱠᱟᱱᱟ᱾ ᱪᱷᱩᱨᱤ ᱦᱚᱸ ᱠᱟᱹᱯᱤ ᱦᱚᱸ ᱵᱟᱪᱮ᱾ ᱚᱱᱟ ᱫᱚ ᱥᱮᱫᱟᱭ ᱚᱱᱟ ᱨᱟᱡᱟ ᱟᱢᱚᱞ ᱴᱟᱭᱤᱢ ᱨᱮ ᱡᱟᱦᱟᱸ ᱞᱮᱠᱟ ᱡᱩᱫᱽᱫᱷᱚ ᱟᱠᱚ ᱛᱟᱦᱮᱸᱫ, ᱚᱱᱟ ᱠᱷᱟᱸᱰᱟ ᱠᱟᱹᱯᱤ ᱛᱮ ᱛᱟᱵᱚᱱ, ᱚᱱᱟ ᱠᱷᱟᱸᱰᱟ ᱠᱟᱹᱯᱤ ᱠᱟᱱᱟ᱾ ᱟᱨ ᱱᱚᱣᱟ ᱠᱚᱫᱚ ᱛᱟᱵᱚᱱ ᱵᱟᱱᱫᱩᱠ, ᱥᱮᱫᱟᱭ ᱟᱢᱚᱞ ᱨᱮᱱᱟᱜ ᱵᱟᱱᱫᱩᱠ᱾ ᱟᱹᱰᱤ ᱡᱷᱟᱹᱞ ᱡᱷᱟᱹᱞᱟᱜ ᱫᱚ ᱠᱟᱹᱴᱤᱡ ᱦᱮᱸ? ᱵᱟᱱᱫᱩᱠ ᱠᱟᱱᱟ ᱪᱮ ᱪᱮᱫ ᱠᱟᱱᱟ? ᱱᱚᱣᱟ ᱫᱚ ᱵᱟᱱᱫᱩᱠ ᱪᱮ AK-47 ᱠᱟᱱᱟ? ᱚᱱᱟ ᱠᱟᱱᱟ ᱠᱟᱹᱴᱤᱡ᱾ ᱦᱮᱸ, ᱪᱮᱫ? ᱦᱮᱸ? ᱱᱚᱣᱟ ᱠᱚᱛᱮ ᱛᱟᱵᱚᱱ ᱥᱮᱫᱟᱭ ᱠᱚ ᱡᱩᱫᱽᱫᱷᱚ ᱞᱮᱫᱟ ᱵᱟᱪᱮ ᱯᱟᱴᱤ᱾ ᱟᱨ ᱧᱮᱞ ᱪᱟᱵᱟ ᱠᱮᱜᱼᱟ ᱞᱤᱧ ᱛᱟᱵᱚᱱ᱾ ᱟᱨ ᱚᱱᱟ ᱥᱮᱫᱟᱭ ᱡᱩᱫᱽᱫᱷᱚ ᱚᱢᱚᱞ ᱠᱚᱨᱮᱱᱟᱜ ᱡᱟᱦᱟᱸ ᱛᱤᱱᱟᱹᱜ ᱥᱟᱢᱟᱱ ᱠᱚ ᱛᱟᱦᱮᱸ ᱞᱮᱱᱟ, ᱚᱱᱟ ᱠᱚᱜᱮᱞᱤᱧ ᱧᱮᱞ ᱠᱮᱜᱼᱟ ᱯᱟᱴᱤ ᱥᱟᱞᱟᱜ᱾ ᱟᱨ ᱯᱟᱴᱤ ᱪᱮᱛᱟᱱ ᱠᱷᱚᱱᱟᱜ ᱟᱬᱜᱚ ᱨᱟᱠᱟᱵ ᱛᱮ ᱞᱟᱸᱜᱟᱭᱮᱱᱟᱭ᱾ ᱞᱟᱸᱜᱟ ᱪᱟᱵᱟᱭᱮᱱᱟ᱾ ᱦᱟᱱᱟ ᱨᱮ ᱛᱤᱨᱮ ᱨᱟᱠᱟᱵᱼᱟ? ᱚᱠᱟᱨᱮ? ᱴᱟᱴᱟ ᱥᱴᱤᱞ᱾ ᱴᱟᱴᱟ ᱥᱴᱤᱞ᱾ ᱟᱨ ᱱᱚᱰᱮ ᱚᱱᱟ ᱫᱚ ᱪᱮᱫ ᱠᱟᱱᱟ? ᱚᱱᱟ ᱦᱚᱸ ᱢᱤᱭᱩᱡᱤᱭᱟᱢ ᱜᱮ ᱪᱮ ᱯᱟᱪᱮᱫ? ᱦᱮᱸ? ᱡᱩᱢ ᱠᱟᱛᱮ ᱫᱚ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱴᱟᱴᱟ ᱥᱴᱤᱞ ᱜᱮ ᱚᱞ ᱟᱠᱟᱱᱟ ᱚᱞ ᱫᱚ᱾ ᱟᱨ ᱛᱟᱵᱚᱱ ᱛᱮᱦᱮᱧ ᱫᱚ ᱵᱷᱤᱠᱴᱳᱨᱤᱭᱟ ᱵᱚᱞᱚ ᱠᱟᱛᱮᱫ ᱟᱹᱰᱤ ᱫᱩᱠᱤᱧ ᱵᱩᱡᱷᱟᱹᱣ ᱩᱛᱟᱹᱨ ᱠᱮᱜᱼᱟ ᱛᱟᱵᱚᱱ, ᱟᱹᱰᱤ ᱫᱩᱠ ᱢᱮᱱᱠᱷᱟᱱ ᱟᱹᱰᱤ ᱫᱩᱠ᱾ ᱟᱨ ᱚᱱᱟ ᱫᱩᱠ ᱠᱷᱚᱵᱚᱨ ᱫᱚ ᱱᱤᱛᱚᱜ ᱫᱚ ᱵᱟᱹᱧ ᱞᱟᱹᱭ ᱟᱯᱮ ᱠᱟᱱᱟ, ᱱᱤᱛᱚᱜ ᱥᱟᱫᱚᱢ ᱪᱮᱛᱟᱱ ᱨᱤᱧ ᱫᱮᱡ ᱟᱠᱟᱱᱟ᱾ ᱟᱨ ᱪᱮᱠᱟᱭᱟᱢ, ᱚᱱᱠᱟ ᱫᱩᱠ ᱦᱩᱭᱱᱟ ᱛᱟᱵᱚᱱ, ᱞᱟᱹᱭ ᱟᱯᱮ ᱜᱤᱭᱟᱹᱧ, ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱱ ᱯᱮ᱾ ᱟᱫᱚ ᱱᱤᱛᱚᱜ ᱥᱟᱫᱚᱢ ᱪᱮᱛᱟᱱ ᱨᱮ ᱫᱮᱡ ᱦᱩᱭ ᱟᱠᱟᱱᱟ ᱵᱷᱤᱠᱴᱳᱨᱤᱭᱟ ᱚᱱᱟ ᱯᱟᱨᱠ ᱵᱟᱨᱦᱮ ᱨᱮ ᱱᱟᱦᱟᱜ ᱟᱹᱰᱤ ᱰᱷᱮᱨ ᱥᱟᱫᱚᱢ ᱢᱮᱱᱟᱜ ᱠᱚᱣᱟ ᱪᱮ ᱛᱟᱵᱚᱱ᱾ ᱟᱫᱚ ᱥᱟᱫᱚᱢ ᱨᱮ ᱠᱟᱹᱴᱤᱡ ᱫᱮᱡ ᱠᱟᱛᱮ ᱴᱨᱟᱭ ᱦᱩᱭᱩᱜ ᱠᱟᱱᱟ᱾ ᱱᱚᱣᱟ ᱫᱚ ᱤᱧᱟᱹᱜ ᱞᱟᱭᱤᱯᱷ ᱨᱮ ᱱᱟᱦᱟᱜ ᱯᱮᱦᱞᱤ ᱵᱟᱨ ᱥᱟᱫᱚᱢ ᱪᱮᱛᱟᱱ ᱨᱮ ᱫᱮᱡᱚᱜ ᱠᱟᱱᱟ᱾ ᱯᱨᱚᱛᱷᱚᱢ ᱫᱚ ᱟᱹᱰᱤ ᱵᱚᱛᱚᱨᱤᱧ ᱵᱩᱡᱷᱟᱹᱣ ᱠᱮᱜᱼᱟ ᱛᱟᱵᱚᱱ᱾ ᱟᱫᱚ ᱥᱟᱺᱜᱤᱧ ᱛᱮ ᱱᱟᱦᱟᱜ ᱟᱹᱪᱩᱨᱚᱜ ᱠᱷᱟᱱ ᱫᱚ ᱛᱟᱵᱚᱱ 250 ᱴᱟᱠᱟ ᱠᱚ ᱤᱫᱤᱭᱮᱫᱼᱟ, ᱟᱨ ᱦᱩᱰᱤᱧ ᱦᱩᱰᱤᱧ ᱫᱷᱟᱨᱟ ᱨᱮᱜᱮ ᱱᱟᱦᱟᱜ ᱟᱹᱪᱩᱨᱚᱜ ᱠᱷᱟᱱ ᱱᱩᱭ ᱥᱟᱫᱚᱢ ᱛᱮ ᱱᱟᱦᱟᱜ ᱛᱟᱵᱚᱱ, ᱮᱱᱠᱷᱟᱱ ᱫᱚ 150 ᱴᱟᱠᱟ ᱠᱚ ᱤᱫᱤᱭᱮᱫᱼᱟ᱾ ᱟᱫᱚ ᱛᱤᱱᱟᱹᱜ ᱥᱟᱺᱜᱤᱧ ᱛᱮ ᱦᱟᱯᱮ ᱟᱹᱪᱩᱨᱤᱧ ᱠᱟᱱᱟ ᱛᱟᱵᱚᱱ, ᱛᱤᱱᱟᱹᱜ ᱯᱩᱭᱥᱟᱹ ᱮᱲᱮᱧ ᱠᱟᱱᱟ ᱮᱱᱛᱮᱱ᱾ ᱢᱮᱱ ᱢᱟᱭ ᱢᱮᱛᱟᱫᱤᱧᱟ ᱥᱟᱺᱜᱤᱧ ᱛᱮ, ᱟᱨ ᱡᱟᱹᱥᱛᱤ ᱥᱟᱺᱜᱤᱧ ᱛᱮᱢᱟ ᱵᱟᱭ ᱟᱹᱪᱩᱨ ᱟᱠᱟᱫᱤᱧᱟ, ᱦᱩᱰᱤᱧ ᱫᱷᱟᱨᱟ ᱛᱮᱜᱮ ᱱᱟᱦᱟᱜ ᱟᱹᱪᱩᱨᱤᱧ ᱠᱟᱱᱟ᱾ ᱟᱫᱚ ᱛᱤᱱᱟᱹᱜ ᱯᱩᱭᱥᱟᱹ ᱱᱟᱦᱟᱜ ᱤᱫᱤᱭᱮᱫᱼᱟ ᱛᱟᱵᱚᱱ, ᱚᱱᱟ ᱫᱚ ᱱᱟᱦᱟᱜ ᱯᱩᱭᱥᱟᱹ ᱮᱢ ᱡᱚᱠᱷᱟ ᱩᱛᱟᱹᱨ ᱜᱮ ᱱᱟᱦᱟᱜ ᱵᱟᱰᱟᱭᱚᱜᱼᱟ᱾ A few moments later. ᱟᱨ ᱛᱟᱵᱚᱱ ᱴᱟᱭᱤᱢ ᱥᱟᱰᱮᱭᱮᱱᱟ ᱱᱤᱛᱚᱜ 3ᱴᱟ 24, ᱟᱨ ᱱᱤᱛᱚᱜ ᱫᱚ ᱦᱟᱸᱜ ᱢᱮᱱᱟᱜ ᱞᱤᱧᱟ ᱯᱟᱨᱴᱤ ᱥᱟᱞᱟᱜ, ᱢᱮᱱ ᱫᱚ ᱱᱟᱦᱟᱜ ᱨᱮᱞᱣᱮ ᱥᱴᱮᱥᱚᱱ ᱥᱩᱨ ᱨᱮ ᱡᱟᱦᱟᱸ ᱱᱟᱦᱟᱜ ᱞᱟᱹᱴᱩ ᱠᱚᱡ ᱜᱟᱰᱟ ᱧᱟᱢᱚᱜᱼᱟ, ᱚᱱᱟ ᱜᱟᱰᱟ ᱨᱮᱱᱟᱜ ᱧᱩᱛᱩᱢ ᱱᱟᱦᱟᱜ ᱦᱩᱭᱩᱜ ᱠᱟᱱᱟ ᱵᱷᱟᱜᱚᱨᱚᱛᱷᱤ ᱜᱟᱰᱟ ᱛᱟᱵᱚᱱ᱾ ᱟᱫᱚ ᱱᱤᱛᱚᱜ ᱫᱚ ᱰᱚᱸᱜᱟ ᱨᱮ ᱫᱮᱡ ᱦᱩᱭ ᱟᱠᱟᱱᱟ ᱛᱟᱵᱚᱱ, ᱟᱨ ᱯᱷᱟᱥᱴ ᱴᱟᱭᱤᱢ ᱱᱟᱦᱟᱜ, ᱞᱟᱭᱤᱯᱷ ᱨᱮ ᱯᱷᱟᱥᱴ ᱴᱟᱭᱤᱢ ᱰᱚᱸᱜᱟ ᱨᱮ ᱫᱮᱡ ᱦᱩᱭ ᱟᱠᱟᱱᱟ᱾ ᱟᱨ ᱰᱚᱸᱜᱟ ᱨᱮ ᱫᱮᱡ ᱠᱟᱛᱮ ᱦᱟᱱᱟ ᱯᱟᱥᱴᱟ ᱠᱚ ᱯᱟᱨᱚᱢ ᱧᱚᱜ ᱞᱤᱧᱟ ᱯᱟᱨᱴᱤ ᱥᱟᱞᱟᱜ᱾ ᱪᱮᱫ ᱞᱮᱠᱟᱢ ᱵᱩᱡᱷᱟᱹᱣᱮᱫᱼᱟ ᱯᱟᱨᱴᱤ? ᱴᱷᱤᱠ ᱜᱮ? ᱱᱟᱯᱟᱭ ᱜᱮ ᱵᱩᱡᱷᱟᱹᱜ ᱠᱟᱱᱟ? ᱵᱚᱛᱚᱨ ᱵᱟᱢ ᱵᱩᱡᱷᱟᱹᱣᱮᱫᱼᱟ ᱛᱚ? ᱦᱮᱸ? ᱵᱚᱛᱚᱨ ᱵᱟᱢ ᱵᱩᱡᱷᱟᱹᱣᱮᱫᱼᱟ? You've been here from the start. Oh yeah, shake body. ᱴᱷᱤᱠ ᱜᱮᱭᱟ, ᱪᱟᱵᱟᱭᱮᱱᱟ᱾ Oh yeah, move body. ᱪᱟᱵᱟᱭᱮᱱᱟ, ᱳᱠᱮ᱾ ᱟᱨ ᱦᱟᱱᱟ ᱯᱟᱥᱴᱟ ᱠᱷᱚᱱᱟᱜ ᱛᱟᱵᱚᱱ ᱱᱚᱣᱟ ᱯᱟᱥᱴᱟ ᱞᱤᱧ ᱥᱮᱴᱮᱨ ᱮᱱᱟ᱾ ᱟᱨ ᱱᱤᱛᱚᱜ ᱫᱚ ᱱᱚᱣᱟ ᱯᱟᱥᱴᱟ ᱨᱮ ᱟᱨ ᱫᱚᱦᱲᱟ ᱞᱤᱧ ᱫᱮᱡᱚᱜᱼᱟ ᱟᱨ ᱦᱟᱱᱟ ᱯᱟᱥᱴᱟ ᱞᱤᱧ ᱥᱮᱱᱚᱜᱼᱟ᱾ ᱤᱱᱟᱹ ᱯᱚᱨᱮ ᱴᱨᱮᱱ ᱴᱟᱭᱤᱢ ᱱᱟᱦᱟᱜ ᱵᱟᱹᱭ ᱵᱟᱹᱭ ᱛᱮ ᱛᱟᱹᱞᱤᱧ ᱦᱩᱭ ᱡᱟᱣᱨᱟᱜᱼᱟ ᱱᱟᱦᱟᱜ᱾ ᱟᱨ ᱴᱨᱮᱱ ᱴᱟᱭᱤᱢ ᱱᱟᱦᱟᱜ 5:30 ᱵᱟᱡᱮ ᱛᱟᱹᱞᱤᱧ ᱢᱮᱱᱟᱜᱼᱟ᱾ ᱱᱚᱜᱼᱚ ᱱᱚᱝᱠᱟ ᱛᱟᱵᱚᱱ ᱫᱮᱡ ᱱᱟᱹᱢᱟᱹᱭ ᱦᱩᱭᱱᱟ᱾ ᱠᱳᱞᱠᱟᱛᱟ ᱵᱟᱡᱟᱨ ᱦᱮᱡ ᱠᱟᱛᱮ ᱠᱩᱥᱤ ᱵᱩᱡᱷᱟᱹᱣᱮᱱᱟ᱾ ᱟᱨ ᱢᱤᱫ ᱫᱤᱱ ᱛᱮᱢᱟ ᱡᱚᱛᱚ ᱡᱤᱱᱤᱥ ᱢᱟ ᱫᱟᱬᱟ ᱯᱩᱨᱟᱹᱣ ᱢᱟ ᱵᱟᱭ ᱜᱟᱱᱚᱜᱼᱟ᱾ ᱟᱨ ᱡᱟᱦᱟᱸ ᱛᱤᱱᱟᱹᱜ ᱞᱤᱧ ᱫᱟᱬᱟ ᱠᱮᱜᱼᱟ, ᱠᱩᱥᱤ ᱵᱩᱡᱷᱟᱹᱣᱮᱱᱟ ᱠᱳᱞᱠᱟᱛᱟ ᱵᱟᱡᱟᱨ ᱨᱮ᱾ ᱟᱫᱚ ᱟᱹᱰᱤ ᱥᱚᱠᱛᱚ ᱵᱷᱤᱲ ᱛᱟᱵᱚᱱ, ᱚᱱᱟ ᱠᱟᱹᱴᱤᱡ ᱫᱩᱠ ᱵᱩᱡᱷᱟᱹᱜ ᱠᱟᱱᱟ᱾ ᱠᱳᱞᱠᱟᱛᱟ ᱵᱟᱡᱟᱨ ᱨᱮ ᱫᱟᱬᱟ ᱵᱟᱲᱟ ᱟᱹᱰᱤ ᱥᱚᱠᱛᱚ ᱵᱷᱤᱲ᱾ ᱟᱨ ᱚᱱᱟ ᱜᱟᱹᱰᱤ ᱠᱚᱦᱚᱸ ᱵᱩᱠᱤᱝ ᱯᱟᱲᱟᱜ ᱫᱚ, ᱢᱟᱱᱮ ᱴᱮᱠᱥᱤ ᱢᱟᱱᱮ ᱵᱩᱠᱤᱝ ᱯᱟᱲᱟᱜ ᱚᱱᱞᱟᱭᱤᱱ ᱛᱮ᱾ ᱟᱨ ᱚᱱᱠᱟ ᱚᱱᱟ ᱠᱚᱴᱚᱠ ᱵᱷᱩᱵᱽᱱᱮᱥᱚᱨ ᱵᱟᱡᱟᱨ ᱞᱮᱠᱟ ᱡᱟᱦᱟᱸ ᱞᱮᱠᱟ ᱴᱮᱢᱯᱩ ᱢᱤᱫ ᱞᱮᱛᱟᱲ ᱦᱤᱡᱩᱜ ᱥᱮᱱᱚᱜᱼᱟ, ᱨᱳᱰ ᱥᱟᱭᱤᱰ ᱥᱮᱫ ᱨᱮᱢ ᱛᱤᱸᱜᱩ ᱠᱚᱜ ᱠᱷᱟᱱ ᱠᱩᱞᱤ ᱜᱚᱫ ᱢᱮᱭᱟ ᱠᱚ, "ᱚᱠᱟᱛᱮᱢ ᱥᱮᱱᱚᱜ, ᱚᱠᱟᱛᱮ ᱵᱟᱝ?" ᱱᱚᱰᱮ ᱢᱟ ᱚᱱᱠᱟ ᱢᱟ ᱵᱟᱝᱟ, ᱜᱟᱹᱰᱤ ᱵᱩᱠᱤᱝ ᱢᱮ, ᱜᱟᱹᱰᱤ ᱵᱩᱠᱤᱝ ᱵᱟᱠᱷᱨᱟ ᱦᱚᱸ ᱴᱟᱭᱤᱢ ᱞᱟᱜᱟᱜᱼᱟ᱾ ᱟᱨ ᱵᱟᱝ ᱵᱟᱰᱟᱭ ᱦᱚᱲ ᱢᱟ ᱟᱹᱰᱤ ᱢᱩᱥᱠᱤᱞᱚᱜᱼᱟ᱾ ᱵᱟᱰᱟᱭ ᱦᱚᱲ ᱜᱮᱥᱮ ᱠᱤᱪᱷᱤ ᱢᱟᱱᱮ ᱜᱟᱹᱰᱤ ᱵᱩᱠᱤᱝ ᱢᱳᱵᱟᱭᱤᱞ ᱛᱟᱢ ᱵᱟᱰᱟᱭ ᱠᱷᱟᱱ ᱢᱟ ᱥᱚᱸᱜᱮᱢ ᱵᱩᱠᱤᱝᱟ᱾ ᱟᱫᱚ ᱤᱱᱟᱹ ᱠᱚᱜᱮ ᱚᱥᱩᱵᱤᱫᱷᱟ, ᱚᱱᱠᱟ ᱫᱚ ᱴᱷᱤᱠ ᱜᱮᱭᱟ, ᱵᱟᱰᱟᱭ ᱦᱚᱲ ᱞᱟᱹᱜᱤᱫ ᱛᱮᱫᱚ ᱪᱮᱫ ᱚᱥᱩᱵᱤᱫᱷᱟ ᱦᱚᱸ ᱵᱟᱝ ᱠᱳᱞᱠᱟᱛᱟ ᱵᱟᱡᱟᱨ ᱨᱮᱦᱚᱸ᱾ ᱟᱫᱚ ᱠᱩᱥᱤ ᱵᱩᱡᱷᱟᱹᱣ ᱮᱱᱟ ᱱᱚᱰᱮ ᱦᱮᱡ ᱠᱟᱛᱮ ᱠᱳᱞᱠᱟᱛᱟ ᱵᱟᱡᱟᱨ ᱨᱮᱦᱚᱸ᱾ ᱟᱫᱚ ᱟᱹᱰᱤ ᱰᱷᱮᱨ ᱠᱟᱹᱢᱤ ᱢᱟ ᱛᱟᱦᱮᱸ ᱞᱮᱱ ᱜᱮᱭᱟ ᱛᱟᱵᱚᱱ, ᱟᱹᱰᱤ ᱰᱷᱮᱨ ᱫᱟᱬᱟ ᱨᱮᱱᱟᱜ ᱛᱟᱦᱮᱸ ᱞᱮᱱᱟ, ᱟᱫᱚ ᱵᱟᱹᱞᱤᱧ ᱯᱩᱨᱟᱹᱣ ᱫᱟᱲᱮᱭᱟᱫᱟ, ᱴᱟᱭᱤᱢ ᱦᱚᱸ ᱦᱩᱭ ᱩᱛᱟᱹᱨ ᱮᱱᱟ᱾ ᱨᱮᱲᱮᱫ ᱪᱤᱨᱤᱡ ᱱᱚᱣᱟ ᱰᱷᱚᱸᱜᱟ ᱨᱮᱦᱚᱸ ᱛᱟᱵᱚᱱ ᱠᱚᱰᱨᱟ ᱵᱷᱤᱲ᱾ ᱟᱨ ᱦᱟᱱᱟ ᱯᱟᱥᱴᱟ ᱱᱟᱦᱟᱜ ᱯᱟᱨᱚᱢ ᱦᱩᱭᱩᱜ ᱠᱟᱱᱟ, ᱦᱟᱱᱟ ᱯᱟᱥᱴᱟ ᱱᱟᱦᱟᱜ ᱦᱟᱣᱲᱟ ᱨᱮᱞᱣᱮ ᱥᱴᱮᱥᱚᱱ ᱫᱚ ᱱᱟᱦᱟᱜ ᱢᱮᱱᱟᱜᱼᱟ᱾ ᱟᱨ ᱦᱟᱱᱟ ᱫᱚ ᱱᱟᱦᱟᱜ ᱦᱩᱭᱩᱜ ᱠᱟᱱᱟ ᱛᱟᱵᱚᱱ ᱦᱟᱣᱲᱟ ᱵᱨᱤᱡᱽ᱾ ᱟᱨ ᱱᱮᱛᱮ ᱨᱮᱦᱚᱸ ᱢᱤᱫᱴᱟᱝ ᱵᱨᱤᱡᱽ ᱢᱮᱱᱟᱜ ᱜᱮᱫᱚ, ᱟᱫᱚ ᱚᱱᱟ ᱫᱚ ᱦᱟᱣᱲᱟ ᱵᱨᱤᱡᱽ ᱥᱮ ᱪᱮᱫ ᱵᱨᱤᱡᱽ ᱠᱚ ᱢᱮᱱᱟ ᱵᱟᱹᱧ ᱵᱟᱲᱟᱭ ᱜᱚᱫ ᱟᱠᱟᱫ ᱛᱟᱵᱚᱱ᱾ ᱟᱨ ᱛᱟᱵᱚᱱ ᱛᱮᱦᱮᱧᱟᱜ ᱫᱤᱱ ᱫᱚ ᱰᱚᱸᱜᱟ ᱨᱮᱱᱟᱜ ᱥᱟᱯᱷᱟᱨ ᱦᱚᱸ ᱪᱟᱵᱟᱭᱮᱱᱟ, ᱴᱟᱭᱤᱢ ᱦᱚᱸ 5ᱴᱟ ᱥᱟᱰᱮᱭᱮᱱᱟ᱾ ᱟᱨ ᱰᱚᱸᱜᱟ ᱨᱮᱞᱤᱧ ᱫᱮᱡ ᱮᱱ ᱫᱚ ᱛᱟᱵᱚᱱ ᱢᱟᱱᱮ 6 ᱴᱟᱠᱟ ᱠᱟᱛᱮ ᱵᱷᱟᱲᱟ ᱠᱚ ᱤᱫᱤᱭᱮᱫ ᱛᱟᱦᱮᱸᱫ, ᱵᱟᱱᱟ ᱦᱚᱲᱟᱜ, ᱵᱟᱨ ᱦᱚᱲᱟᱜ ᱛᱮ 12 ᱴᱟᱠᱟ ᱠᱚ ᱤᱫᱤ ᱠᱮᱜᱼᱟ᱾ ᱟᱨ ᱟᱹᱰᱤ ᱥᱩᱵᱤᱫᱷᱟ ᱜᱮ ᱛᱟᱵᱚᱱ, 6 6 12 ᱴᱟᱠᱟ, ᱡᱟᱹᱥᱛᱤ ᱫᱚ ᱵᱟᱠᱚ ᱤᱫᱤ ᱞᱮᱫᱼᱟ᱾ ᱟᱨ ᱱᱤᱛᱚᱜ ᱫᱚ ᱱᱟᱦᱟᱜ ᱴᱨᱮᱱ ᱴᱮᱥᱚᱱ ᱱᱟᱦᱟᱜ ᱥᱮᱴᱮᱨ ᱤᱫᱤ ᱦᱩᱭᱩᱜ ᱠᱟᱱᱟ ᱛᱟᱵᱚᱱ᱾ ᱴᱨᱮᱱ ᱴᱮᱥᱚᱱ ᱦᱚᱸ 5:30ᱴᱟ ᱨᱮᱱᱟᱜ ᱴᱨᱮᱱ ᱛᱟᱹᱞᱤᱧ ᱢᱮᱱᱟᱜᱼᱟ᱾ ᱟᱨ ᱵᱮᱲᱟ ᱦᱚᱸᱭ ᱦᱟᱹᱥᱩᱨ ᱤᱫᱤᱜ ᱠᱟᱱᱟ ᱛᱟᱵᱚᱱ᱾ ᱟᱨ ᱟᱹᱰᱤ ᱠᱚᱰᱨᱟ ᱵᱷᱤᱲ, ᱢᱟᱱᱮ ᱠᱳᱞᱠᱟᱛᱟ ᱨᱮᱢᱟ ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱯᱮᱜᱮᱭᱟ ᱠᱚᱰᱨᱟ ᱵᱷᱤᱲ ᱜᱮ᱾ ᱟᱨ ᱱᱚᱜᱼᱚᱭ ᱱᱚᱝᱠᱟ ᱱᱟᱦᱟᱜ᱾ ᱟᱨ ᱛᱮᱦᱮᱧᱟᱜ 5:30ᱴᱟ ᱞᱤᱧ ᱫᱮᱡ ᱞᱮᱱᱠᱷᱟᱱ ᱯᱟᱠᱟᱯᱟᱠᱤ ᱴᱟᱴᱟ ᱱᱚᱜᱚᱨ ᱱᱟᱦᱟᱜ ᱞᱤᱧ ᱥᱮᱴᱮᱨᱚᱜᱼᱟ 9:30, 10 ᱵᱟᱡᱮ ᱯᱟᱠᱟᱯᱟᱠᱤ ᱱᱟᱦᱟᱜ᱾ A few moments later. ᱟᱨ ᱛᱟᱵᱚᱱ ᱴᱟᱴᱟ ᱱᱚᱜᱚᱨ ᱨᱮᱞᱣᱮ ᱥᱴᱮᱥᱚᱱ ᱦᱚᱸ ᱥᱮᱴᱮᱨ ᱩᱛᱟᱹᱨ ᱦᱩᱭᱱᱟ, ᱢᱮᱱᱫᱚ ᱱᱟᱦᱟᱜ ᱦᱟᱣᱲᱟ ᱨᱮᱞᱣᱮ ᱥᱴᱮᱥᱚᱱ ᱠᱟᱱᱟ ᱱᱟᱦᱟᱜ ᱛᱟᱵᱚᱱ, ᱢᱮᱱᱫᱚ ᱱᱟᱦᱟᱜ ᱠᱳᱞᱠᱟᱛᱟ ᱵᱮᱝᱜᱚᱞ ᱫᱤᱥᱚᱢ ᱠᱟᱱᱟ᱾ ᱱᱤᱛᱚᱜ ᱫᱚ ᱱᱟᱦᱟᱜ ᱟᱬᱜᱚ ᱦᱩᱭᱩᱜ ᱠᱟᱱᱟ ᱛᱟᱵᱚᱱ᱾ The next day. ᱟᱨ ᱛᱟᱵᱚᱱ ᱛᱮᱦᱮᱧ ᱫᱚ ᱱᱟᱦᱟᱜ 17 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ ᱛᱟᱵᱚᱱ᱾ ᱟᱨ ᱚᱱᱮ ᱚᱱᱠᱟ ᱠᱳᱞᱠᱟᱛᱟ ᱵᱟᱡᱟᱨ ᱠᱷᱚᱱᱟᱜ ᱦᱚᱸ ᱱᱟᱦᱟᱜ ᱴᱟᱴᱟ ᱱᱚᱜᱚᱨ ᱥᱮᱴᱮᱨ ᱩᱛᱟᱹᱨ ᱦᱩᱭᱱᱟ ᱛᱟᱵᱚᱱ᱾ ᱟᱨ ᱦᱚᱞᱟ ᱢᱟ ᱱᱟᱦᱟᱜ ᱧᱤᱫᱟᱹ ᱞᱤᱧ ᱥᱮᱴᱮᱨ ᱮᱱᱟ ᱪᱮ ᱴᱟᱴᱟ ᱱᱚᱜᱚᱨ ᱠᱳᱞᱠᱟᱛᱟ ᱠᱷᱚᱱᱟᱜ ᱢᱟ᱾ ᱮᱱᱠᱷᱟᱱ ᱫᱚ ᱡᱚᱴᱟᱣ ᱠᱚᱲᱟ ᱚᱠᱚᱭ ᱦᱚᱸ ᱵᱟᱹᱞᱤᱧ ᱦᱚᱞᱚ ᱠᱚᱪᱚ ᱞᱮᱫ ᱠᱚᱣᱟ ᱛᱟᱵᱚᱱ, ᱮᱱᱠᱷᱟᱱ ᱨᱩᱢ ᱜᱮᱞᱤᱧ ᱦᱟᱛᱟᱣ ᱠᱮᱜᱼᱟ ᱯᱟᱨᱴᱤ ᱥᱟᱞᱟᱜ᱾ ᱟᱨ ᱱᱚᱣᱟ ᱴᱟᱴᱟ ᱱᱚᱜᱚᱨ ᱨᱮᱞ ᱥᱴᱮᱥᱚᱱ ᱥᱩᱨ ᱨᱮᱜᱮ ᱱᱚᱰᱮ ᱜᱮᱞᱤᱧ ᱵᱟᱥᱟ ᱰᱮᱨᱟᱭᱮᱱᱟ᱾ ᱟᱨ ᱛᱮᱦᱮᱧ ᱫᱚ ᱱᱟᱦᱟᱜ ᱚᱲᱟᱜ ᱥᱮᱱ ᱦᱩᱭᱩᱜᱼᱟ ᱱᱟᱦᱟᱜ ᱛᱟᱵᱚᱱ, ᱢᱟᱱᱮ ᱱᱟᱦᱟᱜ ᱡᱟᱱᱟᱢ ᱫᱤᱥᱚᱢ᱾ ᱟᱨ ᱟᱹᱰᱤ ᱥᱟᱺᱜᱤᱧ ᱱᱮᱛᱮ ᱨᱮ ᱦᱮᱡ ᱦᱚᱸ, ᱢᱟᱱᱮ ᱱᱮᱛᱮ ᱦᱮᱡ ᱠᱟᱛᱮᱫ ᱯᱟᱠᱟᱯᱟᱠᱤ ᱦᱩᱭ ᱜᱚᱫ ᱮᱱᱟ 3-4 ᱫᱤᱱ ᱜᱟᱱ ᱫᱚ ᱦᱩᱭᱩᱜ ᱮᱱᱟ ᱵᱟᱵᱟᱨᱮ᱾ ᱚᱲᱟᱜ ᱠᱚᱨᱮ ᱦᱚᱸ ᱟᱭᱳ ᱛᱟᱠᱚ ᱠᱚ ᱩᱭᱦᱟᱹᱨ ᱠᱟᱱᱟ, ᱮᱱᱠᱷᱟᱱ ᱱᱟᱦᱟᱜ ᱥᱮᱱ ᱦᱩᱭᱩᱜᱼᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱛᱟᱵᱚᱱ ᱠᱳᱞᱠᱟᱛᱟ ᱵᱟᱡᱟᱨ ᱫᱟᱬᱟ ᱵᱟᱲᱟ ᱧᱚᱜ ᱦᱩᱭᱱᱟ, ᱪᱮᱫᱟᱜ ᱥᱮ ᱟᱹᱰᱤ ᱫᱤᱱ ᱯᱚᱨᱮ ᱠᱳᱞᱠᱟᱛᱟ ᱵᱟᱡᱟᱨ ᱦᱚᱸ ᱥᱮᱱ, ᱟᱨ ᱩᱱᱟᱹᱜ ᱫᱤᱱ ᱯᱚᱨᱮ ᱥᱮᱱ ᱠᱟᱛᱮ ᱢᱟ ᱱᱤᱦᱟᱹᱛ ᱫᱟᱬᱟ ᱵᱟᱲᱟ ᱫᱚᱨᱠᱟᱨ ᱜᱮ᱾ ᱟᱫᱚ ᱫᱩᱠ ᱞᱤᱧ ᱵᱩᱡᱷᱟᱹᱣ ᱠᱮᱫᱼᱟ ᱛᱟᱵᱚᱱ, ᱟᱨᱦᱚᱸ ᱟᱹᱰᱤ ᱰᱷᱮᱨ ᱫᱟᱬᱟ ᱨᱮᱱᱟᱜ ᱵᱟᱹᱠᱤ ᱛᱟᱦᱮᱸ ᱞᱮᱱ ᱜᱮᱭᱟ ᱛᱟᱦᱮᱸᱫ, ᱮᱱᱠᱷᱟᱱ ᱵᱟᱹᱞᱤᱧ ᱫᱟᱬᱟ ᱯᱩᱨᱟᱹᱣ ᱫᱟᱲᱮᱭᱟᱫᱼᱟ᱾ ᱚᱱᱟ ᱤᱭᱟᱨᱯᱷᱳᱱ ᱟᱫ ᱛᱮ ᱟᱹᱰᱤ ᱞᱤᱧ ᱜᱩᱲᱢᱟᱲᱮᱱᱟ᱾ ᱚᱱᱟ ᱱᱟᱦᱟᱜ ᱵᱷᱤᱠᱴᱳᱨᱤᱭᱟ ᱨᱮ, ᱵᱷᱤᱠᱴᱳᱨᱤᱭᱟ ᱢᱮᱢᱳᱨᱤᱭᱟᱞ ᱨᱮ ᱛᱟᱵᱚᱱ ᱤᱧᱟᱹᱜ ᱚᱯᱳ ᱨᱮᱱᱳ ᱨᱮᱱᱟᱜ ᱢᱤᱫᱴᱟᱝ ᱚᱨᱤᱡᱤᱱᱟᱞ ᱤᱭᱟᱨᱯᱷᱳᱱ ᱠᱤᱨᱤᱧ ᱞᱮᱫ ᱛᱟᱦᱮᱸᱫ 2100 ᱴᱟᱠᱟ᱾ ᱮᱸᱰᱮᱞᱤᱧ ᱯᱷᱳᱴᱳ ᱠᱚᱞᱤᱧ ᱥᱩᱴ ᱵᱟᱲᱟᱜ ᱠᱟᱱᱟ ᱛᱟᱦᱮᱸᱫ, ᱵᱷᱤᱰᱤᱭᱳ ᱠᱚᱞᱤᱧ ᱨᱮᱠᱚᱨᱰᱤᱝ ᱵᱟᱲᱟᱭᱮᱫ ᱛᱟᱦᱮᱸᱫ, ᱮᱱᱠᱷᱟᱱ ᱩᱱ ᱡᱚᱠᱷᱟᱜ ᱞᱤᱧ ᱤᱭᱟᱨᱯᱷᱳᱱ ᱫᱚ ᱱᱚᱰᱮ ᱜᱚᱜ ᱞᱮᱫ ᱛᱟᱦᱮᱸᱫ᱾ ᱟᱫᱚᱧ ᱢᱮᱱᱟ ᱦᱟᱯᱮ ᱱᱚᱣᱟ ᱫᱚ ᱚᱪᱚᱜ ᱠᱟᱛᱮᱫ ᱤᱧ ᱫᱚᱦᱚ ᱧᱚᱜ ᱠᱟᱜᱼᱟ᱾ ᱮᱱᱠᱷᱟᱱ ᱮᱱᱛᱮ ᱥᱟᱭᱤᱰ ᱥᱮᱫ ᱞᱤᱧ ᱥᱮᱱ ᱮᱱᱟ, ᱚᱱᱟ ᱯᱷᱳᱴᱳ ᱥᱩᱴ ᱵᱷᱤᱰᱤᱭᱳ ᱨᱮᱠᱚᱨᱰᱤᱝ ᱵᱟᱠᱷᱨᱟ, ᱮᱱᱠᱷᱟᱱ ᱫᱚ ᱤᱱᱟᱹᱜ ᱛᱮᱜᱮ ᱦᱤᱡᱩᱜ ᱵᱤᱫᱟᱹᱞ ᱛᱮᱫᱚ ᱤᱭᱟᱨᱯᱷᱳᱱ ᱫᱚ ᱵᱟᱹᱪᱩᱜᱼᱟ᱾ ᱚᱱᱟ ᱫᱟᱨᱮ ᱟᱹᱰᱤ ᱪᱮᱦᱨᱟ ᱠᱚ ᱜᱮᱫ ᱠᱟᱜ ᱫᱚ, ᱚᱱᱟ ᱪᱮᱛᱟᱱ ᱨᱮᱞᱤᱧ ᱫᱚᱦᱚ ᱞᱮᱫᱼᱟ ᱵᱟᱵᱟ ᱴᱤ᱾ ᱮᱱᱠᱷᱟᱱ ᱫᱩᱠ ᱞᱤᱧ ᱵᱩᱡᱷᱟᱹᱣ ᱠᱮᱜᱼᱟ, ᱩᱱᱟᱹᱜ ᱫᱟᱢᱟᱜ ᱞᱤᱧ ᱟᱫ ᱠᱮᱫ ᱠᱷᱟᱱ᱾ ᱛᱟᱭᱱᱚᱢ ᱛᱮᱫᱚ ᱚᱱᱠᱟ ᱡᱟᱹᱥᱛᱤ ᱵᱟᱹᱞᱤᱧ ᱫᱟᱬᱟ ᱵᱟᱲᱟ ᱞᱟᱜᱼᱟ, ᱟᱨ ᱴᱟᱭᱤᱢ ᱦᱚᱸ ᱟᱹᱰᱤ ᱠᱚᱢ ᱴᱟᱭᱤᱢ ᱜᱮ ᱛᱟᱦᱮᱸ ᱞᱮᱱ ᱫᱚ ᱛᱟᱵᱚᱱ, ᱴᱟᱴᱠᱟ ᱴᱟᱭᱤᱢ ᱠᱚᱦᱚᱸ ᱯᱟᱨᱚᱢᱮᱱᱟ, ᱢᱮᱱᱫᱚ 5:30 ᱨᱮ ᱴᱨᱮᱱ ᱛᱟᱦᱮᱸ ᱞᱮᱱᱟ ᱪᱮ᱾ ᱟᱫᱚ ᱯᱟᱨᱴᱤ ᱜᱮ ᱢᱟ ᱪᱮᱫ ᱮᱢ ᱢᱮᱱ ᱧᱚᱜᱟ, ᱜᱚᱲᱚ ᱦᱚᱪᱚ ᱟᱠᱟᱫᱤᱧ ᱯᱟᱨᱴᱤ᱾ ᱟᱨ ᱡᱟᱦᱟᱸ ᱛᱤᱨᱮ ᱡᱟᱦᱟᱱᱟᱜ ᱠᱟᱛᱷᱟᱧ ᱢᱮᱛᱟᱭᱟ ᱟᱸᱡᱚᱢᱟᱭ, ᱠᱩᱥᱤᱧ ᱵᱩᱡᱷᱟᱹᱣᱟ᱾ ᱟᱨ ᱯᱟᱨᱴᱤ ᱠᱟᱱᱟᱭ ᱢᱟᱱᱮ ᱩᱱᱟᱹᱜ ᱠᱟᱛᱷᱟ ᱟᱸᱡᱚᱢ ᱦᱩᱭᱩᱜ ᱜᱮᱭᱟ, ᱟᱨ ᱤᱧᱟᱹᱜ ᱠᱟᱛᱷᱟ ᱟᱡ ᱟᱸᱡᱚᱢᱟ, ᱟᱡᱟᱜ ᱠᱟᱛᱷᱟ ᱦᱚᱸ ᱤᱧ ᱡᱟᱦᱟᱸ ᱛᱤᱨᱮ ᱢᱮᱱᱟ ᱤᱧ ᱨᱮᱜᱮᱧ ᱟᱸᱡᱚᱢᱟ᱾ ᱟᱫᱚ ᱯᱟᱨᱴᱤ ᱢᱟ ᱢᱩᱪᱟᱹᱫ ᱵᱮᱲᱟ ᱨᱮ ᱱᱚᱣᱟ ᱵᱷᱤᱰᱤᱭᱳ ᱫᱚᱧ ᱢᱩᱪᱟᱹᱫ ᱠᱟᱜ ᱠᱟᱱᱟ, ᱟᱨ ᱡᱟᱹᱥᱛᱤ ᱠᱟᱛᱷᱟ ᱡᱩᱫᱤ ᱪᱮᱫ ᱠᱚ ᱢᱮᱱ ᱨᱮᱱᱟᱜ ᱢᱮᱱᱟᱜ ᱠᱷᱟᱱ ᱞᱟᱹᱭ ᱧᱚᱜ ᱢᱮ᱾ Incoming voice call from Dashavan. ᱚᱲᱟᱜ ᱠᱷᱚᱱᱟᱜ ᱠᱚ ᱯᱷᱳᱱ ᱠᱮᱜᱼᱟ ᱥᱮ? ᱚ ᱦᱚᱸ᱾ ᱥᱟᱺᱜᱤᱧ ᱫᱤᱥᱚᱢ ᱴᱨᱟᱵᱷᱮᱞᱤᱝ ᱛᱮ ᱯᱩᱨᱟᱹ ᱡᱟᱹᱣ ᱪᱟᱵᱟ ᱟᱠᱟᱱᱟ ᱯᱟᱨᱴᱤ᱾ ᱦᱮᱸ, ᱯᱩᱨᱟᱹ ᱠᱮᱴᱮᱡ ᱧᱚᱜ ᱠᱟᱱᱟ᱾ ᱦᱮᱸ, ᱴᱷᱤᱠ ᱜᱮᱭᱟ᱾ ᱯᱷᱤᱴ ᱯᱷᱟᱴ ᱨᱮᱜᱮ ᱛᱟᱦᱮᱸ ᱠᱚᱜ ᱢᱮ᱾ ᱦᱮᱸ᱾ ᱟᱨ ᱴᱟᱴᱩ ᱜᱮ ᱵᱟᱞᱟᱝ ᱵᱮᱱᱟᱣ ᱦᱚᱪᱚ ᱞᱟᱜᱼᱟ᱾ ᱵᱟᱠᱷᱟᱱ ᱛᱮᱦᱮᱧ ᱵᱟᱠᱷᱟᱱ ᱟᱨᱦᱚᱸ ᱱᱚᱣᱟ ᱚᱸᱰᱮ ᱞᱟᱝ ᱥᱮᱴᱮᱨ ᱞᱮᱱᱠᱷᱟᱱ ᱫᱚ ᱪᱟᱞᱟᱜ᱾ ᱵᱟᱠᱷᱟᱱ ᱛᱮᱦᱮᱧ ᱟᱨᱦᱚᱸ ᱴᱟᱴᱟ ᱵᱟᱡᱟᱨ ᱞᱟᱝ ᱫᱟᱬᱟ ᱧᱚᱜ, ᱵᱟᱭ ᱜᱟᱱᱚᱜᱼᱟ? ᱦᱳᱭ᱾ ᱟᱨ ᱫᱷᱤᱱᱟᱹᱝ ᱵᱷᱤᱛᱟᱹᱨ ᱛᱮ ᱚᱲᱟᱜ ᱞᱟᱝ ᱥᱮᱱᱚᱜᱼᱟ᱾ ᱵᱟᱥ᱾ ᱦᱮᱸ? ᱜᱟᱱᱚᱜᱼᱟ᱾ ᱜᱟᱱᱚᱜ ᱜᱮᱭᱟ᱾ ᱴᱟᱴᱩ ᱠᱚᱞᱟᱝ ᱵᱮᱱᱟᱣ ᱧᱚᱜ ᱪᱮ? ᱴᱟᱴᱩ ᱞᱮ ᱵᱮᱱᱟᱣ ᱜᱮᱭᱟ, ᱱᱤᱦᱟᱹᱛ ᱜᱮ᱾ ᱟᱫᱚ ᱦᱳᱭ, ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱱᱟᱜ ᱥᱮᱴᱮᱨ ᱢᱟ ᱦᱩᱭᱱᱟ ᱛᱟᱵᱚᱱ᱾ ᱟᱨ ᱛᱮᱦᱮᱧ ᱫᱚ ᱱᱟᱜ ᱚᱲᱟᱜ ᱥᱮᱱ ᱦᱩᱭᱩᱜ ᱜᱮᱭᱟ ᱫᱷᱤᱱᱟᱹᱝ ᱵᱷᱤᱛᱟᱹᱨ ᱛᱮ ᱨᱮᱦᱚᱸ ᱞᱤᱧ ᱢᱮᱱᱮᱫᱼᱟ᱾ ᱟᱫᱚ ᱧᱮᱞᱟᱞᱤᱧ ᱡᱩᱫᱤ ᱴᱟᱴᱟ ᱵᱟᱡᱟᱨ ᱟᱨᱦᱚᱸ ᱛᱮᱦᱮᱧ ᱫᱟᱬᱟ ᱥᱟᱱᱟ ᱞᱤᱧ ᱠᱷᱟᱱ᱾ ᱟᱫᱚ ᱴᱷᱤᱠ ᱜᱮᱭᱟ ᱛᱚᱵᱮ, ᱚᱱᱮ ᱚᱱᱠᱟ ᱠᱳᱞᱠᱟᱛᱟ ᱵᱟᱡᱟᱨ ᱦᱚᱸ ᱫᱟᱬᱟ ᱵᱟᱲᱟ ᱦᱩᱭᱱᱟ, ᱟᱨ ᱦᱟᱹᱛᱤ ᱵᱤᱞᱤ ᱢᱟ ᱵᱟᱹᱞᱤᱧ ᱧᱟᱢ ᱫᱟᱲᱮᱭᱟᱜ ᱜᱮᱭᱟ᱾ ᱥᱟᱹᱨᱤ ᱜᱮ, ᱧᱟᱢ ᱮᱱᱟ ᱠᱟᱹᱴᱤᱡ᱾ ᱦᱟᱹᱛᱤ ᱵᱤᱞᱤ ᱵᱟᱞᱮ ᱧᱟᱢ ᱫᱟᱲᱮᱭᱟᱫᱟ᱾ ᱦᱳᱭ, ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱠᱳᱞᱠᱟᱛᱟ ᱵᱟᱡᱟᱨ ᱠᱚᱨᱮ ᱦᱚᱸ ᱫᱟᱬᱟ ᱵᱟᱲᱟ ᱦᱩᱭᱱᱟ᱾ ᱟᱨ ᱴᱷᱤᱠ ᱜᱮᱭᱟ, ᱚᱲᱟᱜ ᱱᱟᱦᱟᱜ ᱥᱮᱱ ᱦᱩᱭᱩᱜᱼᱟ᱾ ᱟᱫᱚ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾ ᱨᱟᱢ ᱫᱚ ᱴᱷᱤᱠ ᱵᱟᱝ ᱡᱚᱦᱟᱨ᱾ ᱡᱚᱦᱟᱨ᱾